ᱴᱮᱞᱤᱯᱷᱳᱱ ᱚᱠᱚᱭ ᱟᱵᱤᱥᱠᱟᱨ ᱟᱠᱟᱫᱟ? ᱟᱞᱮᱠᱡᱟᱱᱰᱟᱨ ᱜᱨᱟᱦᱟᱢ ᱵᱮᱞ, 1876 ᱥᱟᱞ ᱨᱮ᱾ ᱴᱮᱞᱤᱥᱠᱳᱯ ᱚᱠᱚᱭ ᱟᱵᱤᱥᱠᱟᱨ ᱟᱠᱟᱫᱟ? ᱦᱟᱱᱥ ᱞᱤᱭᱟᱨᱥᱮ, 1608 ᱨᱮ᱾ ᱛᱷᱟᱨᱢᱟᱢᱤᱴᱟᱨ ᱚᱠᱚᱭ ᱟᱵᱤᱥᱠᱟᱨ ᱟᱠᱟᱫᱟ? ᱜᱮᱞᱤᱞᱤᱭᱳ ᱜᱮᱞᱤᱞᱟᱭ, 1593 ᱨᱮ᱾ ᱴᱨᱟᱠᱴᱚᱨ ᱚᱠᱚᱭ ᱟᱵᱤᱥᱠᱟᱨ ᱟᱠᱟᱫᱟ? ᱨᱚᱵᱟᱨᱴ ᱯᱷᱚᱨᱢᱤᱪ, 1892 ᱨᱮ᱾ ᱴᱮᱞᱤᱵᱷᱤᱡᱚᱱ ᱚᱠᱚᱭ ᱟᱵᱤᱥᱠᱟᱨ ᱟᱠᱟᱫᱟ? ᱡᱚᱱ ᱞᱚᱜᱤ ᱵᱤᱭᱟᱨᱰ, 1925 ᱨᱮ᱾ ᱮᱨᱳᱯᱞᱮᱱ ᱚᱠᱚᱭ ᱟᱵᱤᱥᱠᱟᱨ ᱟᱠᱟᱫᱟ? ᱨᱟᱭᱴ ᱵᱨᱟᱫᱟᱨᱥ, 1903 ᱨᱮ᱾ ᱵᱮᱴᱨᱤ ᱚᱠᱚᱭ ᱟᱵᱤᱥᱠᱟᱨ ᱟᱠᱟᱫᱟ? ᱮ ᱵᱷᱳᱞᱴᱟ, 1800 ᱨᱮ᱾ ᱢᱚᱴᱚᱨ ᱥᱟᱭᱠᱮᱞ ᱚᱠᱚᱭ ᱟᱵᱤᱥᱠᱟᱨ ᱟᱠᱟᱫᱟ? ᱮᱰᱣᱟᱨᱰ ᱵᱟᱴᱞᱟᱨ, 1884 ᱨᱮ᱾ ᱥᱤᱞᱟᱭ ᱢᱮᱥᱤᱱ ᱚᱠᱚᱭ ᱟᱵᱤᱥᱠᱟᱨ ᱟᱠᱟᱫᱟ? ᱵᱤ ᱛᱷᱤᱢᱳᱱᱤᱭᱟᱨ, 1830 ᱨᱮ᱾ ᱠᱚᱢᱯᱤᱭᱩᱴᱟᱨ ᱚᱠᱚᱭ ᱟᱵᱤᱥᱠᱟᱨ ᱟᱠᱟᱫᱟ? ᱪᱟᱨᱞᱥ ᱵᱮᱵᱮᱡ, 1834 ᱨᱮ᱾ ᱦᱮᱞᱤᱠᱟᱯᱴᱚᱨ ᱚᱠᱚᱭ ᱟᱵᱤᱥᱠᱟᱨ ᱟᱠᱟᱫᱟ? ᱮᱴᱤᱱ ᱳᱦᱢᱤᱥᱮᱱ, 1934 ᱨᱮ᱾ ᱢᱮᱥᱤᱱ ᱜᱟᱱ ᱚᱠᱚᱭ ᱟᱵᱤᱥᱠᱟᱨ ᱟᱠᱟᱫᱟ? ᱨᱤᱪᱟᱨᱰ ᱜᱮᱴᱞᱤᱝ, 1861 ᱨᱮ᱾ ᱡᱟᱢᱥᱮᱫᱽᱯᱩᱨ ᱚᱠᱟ ᱜᱟᱰᱟ ᱫᱷᱟᱨᱮ ᱨᱮ ᱢᱮᱱᱟᱜᱼᱟ? ᱥᱣᱟᱨᱱᱚ ᱨᱮᱠᱷᱟ ᱜᱟᱰᱟ᱾ ᱫᱤᱞᱞᱤ ᱚᱠᱟ ᱜᱟᱰᱟ ᱫᱷᱟᱨᱮ ᱨᱮ ᱢᱮᱱᱟᱜᱼᱟ? ᱭᱚᱢᱩᱱᱟ ᱜᱟᱰᱟ᱾ ᱠᱟᱱᱯᱩᱨ ᱚᱠᱟ ᱜᱟᱰᱟ ᱫᱷᱟᱨᱮ ᱨᱮ ᱢᱮᱱᱟᱜᱼᱟ? ᱜᱟᱝᱜᱟ ᱜᱟᱰᱟ᱾ ᱯᱟᱴᱱᱟ ᱚᱠᱟ ᱜᱟᱰᱟ ᱫᱷᱟᱨᱮ ᱨᱮ ᱢᱮᱱᱟᱜᱼᱟ? ᱜᱟᱝᱜᱟ ᱜᱟᱰᱟ᱾ ᱟᱭᱳᱫᱷᱭᱟ ᱚᱠᱟ ᱜᱟᱰᱟ ᱫᱷᱟᱨᱮ ᱨᱮ ᱢᱮᱱᱟᱜᱼᱟ? ᱥᱚᱨᱭᱩ ᱜᱟᱰᱟ᱾ ᱠᱚᱞᱠᱟᱛᱟ ᱚᱠᱟ ᱜᱟᱰᱟ ᱫᱷᱟᱨᱮ ᱨᱮ ᱢᱮᱱᱟᱜᱼᱟ? ᱦᱩᱜᱽᱞᱤ ᱜᱟᱰᱟ᱾ ᱞᱚᱠᱷᱱᱚᱣ ᱚᱠᱟ ᱜᱟᱰᱟ ᱫᱷᱟᱨᱮ ᱨᱮ ᱢᱮᱱᱟᱜᱼᱟ? ᱜᱚᱢᱛᱤ ᱜᱟᱰᱟ᱾ ᱦᱮᱫᱨᱟᱵᱟᱫᱽ ᱚᱠᱟ ᱜᱟᱰᱟ ᱫᱷᱟᱨᱮ ᱨᱮ ᱢᱮᱱᱟᱜᱼᱟ? ᱢᱩᱥᱤ ᱜᱟᱰᱟ᱾ ᱟᱦᱚᱢᱫᱟᱵᱟᱫᱽ ᱚᱠᱟ ᱜᱟᱰᱟ ᱫᱷᱟᱨᱮ ᱨᱮ ᱢᱮᱱᱟᱜᱼᱟ? ᱥᱟᱵᱚᱨᱢᱚᱛᱤ ᱜᱟᱰᱟ᱾ ᱥᱩᱨᱚᱛ ᱚᱠᱟ ᱜᱟᱰᱟ ᱫᱷᱟᱨᱮ ᱨᱮ ᱢᱮᱱᱟᱜᱼᱟ? ᱛᱟᱯᱛᱤ ᱜᱟᱰᱟ᱾ ᱞᱩᱫᱷᱤᱭᱟᱱᱟ ᱚᱠᱟ ᱜᱟᱰᱟ ᱫᱷᱟᱨᱮ ᱨᱮ ᱢᱮᱱᱟᱜᱼᱟ? ᱥᱚᱛᱞᱚᱡᱽ ᱜᱟᱰᱟ᱾ ᱡᱚᱵᱚᱞᱯᱩᱨ ᱚᱠᱟ ᱜᱟᱰᱟ ᱫᱷᱟᱨᱮ ᱨᱮ ᱢᱮᱱᱟᱜᱼᱟ? ᱱᱚᱨᱢᱚᱫᱟ ᱜᱟᱰᱟ᱾